ᱢᱟᱱᱮ ᱥᱮ ᱯᱩᱨᱩᱫᱷᱩᱞ ᱠᱚᱣᱟᱜ ᱡᱟᱦᱟᱸ ᱫᱚᱨᱥᱚᱱ, ᱡᱟᱦᱟᱸ ᱜᱩᱨᱩ ᱠᱚ ᱟᱵᱚᱨᱮᱱ ᱠᱚ ᱞᱟᱹᱭ ᱦᱚᱴᱚ ᱠᱟᱜᱼᱟ, ᱩᱱᱠᱩᱣᱟᱜ ᱫᱚᱨᱥᱚᱱ, ᱩᱱᱠᱩᱣᱟᱜ ᱢᱟᱱᱮ ᱥᱟᱦᱤᱛᱛᱚ ᱜᱮᱭᱟᱱ, ᱱᱚᱣᱟ ᱦᱚᱸ ᱠᱚᱠᱷᱚᱱᱳ ᱠᱚᱠᱷᱚᱱᱳ ᱚᱵᱟᱠ ᱮᱠᱫᱚᱢ ᱟᱹᱰᱤ ᱚᱵᱟᱠ, ᱢᱟᱱᱮ ᱚᱱᱟ ᱡᱩᱜᱽ ᱨᱮ ᱩᱱ ᱥᱚᱢᱚᱭ ᱚᱱᱠᱟ ᱱᱩᱠᱩ ᱠᱚ ᱜᱩᱱᱟᱹᱱ ᱧᱟᱢ ᱟᱠᱟᱫᱟ ᱡᱮ ᱱᱤᱛ ᱦᱚᱸ ᱱᱚᱣᱟ ᱮᱠᱫᱚᱢ ᱠᱷᱟᱹᱴᱤ ᱠᱟᱛᱷᱟ ᱢᱮᱱᱛᱮ ᱡᱩᱜᱮ ᱡᱩᱜᱽ ᱡᱤᱣᱮᱫ ᱛᱟᱦᱮᱱᱟ᱾ ᱵᱮᱜᱚᱨ ᱚᱞ ᱛᱮ᱾ ᱵᱮᱜᱚᱨ ᱚᱞ ᱛᱮ᱾ ᱵᱮᱜᱚᱨ ᱚᱞ ᱛᱮ᱾ ᱦᱮᱸ᱾ ᱮᱠᱮᱱ ᱛᱷᱩᱛᱤ ᱛᱮᱜᱮ, ᱛᱷᱩᱛᱤ ᱛᱮᱜᱮ᱾ ᱱᱤᱛ ᱦᱚᱸ ᱠᱮᱴᱮᱡ ᱢᱮᱱᱟᱜᱼᱟ᱾ ᱦᱮᱸ᱾ ᱢᱮᱱᱠᱷᱟᱱ ᱱᱚᱣᱟ ᱠᱟᱛᱷᱟ ᱨᱮᱜᱮ ᱤᱧᱤᱧ ᱦᱤᱡᱩᱜᱼᱟ, ᱛᱷᱩᱛᱤ ᱛᱮ ᱡᱩᱫᱤ ᱠᱮᱴᱮᱡ ᱢᱮᱱᱟᱜ ᱠᱷᱟᱱ, ᱯᱩᱛᱷᱤ ᱨᱮ ᱪᱮᱫᱟᱜ ᱠᱮᱴᱮᱡ ᱵᱟᱝ ᱛᱟᱦᱮᱱᱟ? ᱛᱤᱱᱟᱹᱜ ᱠᱮᱴᱮᱡᱚᱜᱼᱟ? ᱟᱨᱦᱚᱸ ᱠᱮᱴᱮᱡᱚᱜᱼᱟ᱾ ᱦᱮᱸ᱾ ᱟᱫᱚ ᱱᱟᱦᱟᱜ ᱥᱮᱫᱟᱭ ᱧᱚᱜ ᱫᱚ, ᱟᱹᱰᱤ ᱥᱮᱫᱟᱭ ᱧᱚᱜ ᱠᱷᱚᱱ ᱜᱮ, ᱢᱚᱴᱟᱢᱩᱴᱤ ᱤᱧ ᱫᱤᱥᱟᱹᱭ ᱵᱷᱳᱨ ᱠᱷᱚᱱ ᱱᱚᱣᱟ ᱜᱤᱧ ᱧᱮᱞ ᱟᱹᱜᱩ ᱟᱠᱟᱫᱟ᱾ ᱟᱫᱚ ᱯᱩᱨᱠᱷᱟᱹ ᱠᱚᱦᱚᱸ ᱠᱚ ᱡᱟᱦᱟᱸ ᱠᱚ ᱞᱟᱹᱭᱮᱫ ᱠᱟᱱ, ᱩᱱᱠᱩ ᱠᱚᱦᱚᱸ ᱠᱚ ᱢᱮᱱᱫᱟ ᱱᱚᱣᱟ ᱫᱚ ᱱᱚᱝᱠᱟ ᱠᱟᱛᱮ ᱜᱮ ᱦᱮᱡ ᱟᱠᱟᱱᱟ᱾ ᱟᱫᱚ ᱛᱤᱱᱟᱹᱜ